ᱜᱟᱛᱮ ᱠᱚ, ᱥᱟᱱᱟᱢ ᱠᱚᱜᱮ ᱡᱚᱦᱟᱨ ᱟᱨ ᱤᱧ ᱯᱟᱥᱴᱟ ᱥᱮᱫ ᱠᱷᱚᱱ ᱥᱟᱹᱜᱩᱱ ᱥᱮᱛᱟᱜ᱾ ᱛᱚ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮ ᱛᱟᱵᱚᱱᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱛᱮᱦᱮᱧᱟᱜ ᱵᱞᱚᱜ ᱵᱚᱱ ᱥᱴᱟᱨᱴ ᱞᱮᱜᱮ, ᱪᱚᱞᱚ ᱛᱚᱵᱮ᱾ ᱛᱮᱦᱮᱧ ᱫᱚ ᱧᱤᱫᱟᱹ ᱫᱚ ᱥᱟᱨᱟ ᱜᱷᱟᱹᱲᱤᱡ ᱱᱟᱦᱟᱜ ᱟᱞᱮ ᱥᱮᱱᱮ ᱫᱟᱜ ᱟᱠᱟᱫᱼᱟᱭ ᱱᱟᱦᱟᱜ᱾ ᱮᱱᱠᱷᱟᱱ ᱱᱤᱛᱚᱜ ᱫᱚ ᱜᱚᱰᱟ ᱥᱮᱫ ᱪᱟᱞᱟᱣ ᱦᱩᱭᱩᱜ ᱠᱟᱱᱟ ᱱᱟᱦᱟᱜ᱾ ᱜᱚᱰᱟ ᱥᱮᱫ ᱨᱮ ᱚᱱᱛᱮ ᱴᱟᱭᱤᱢ ᱯᱟᱥ ᱵᱟᱲᱟ ᱦᱩᱭᱩᱜᱼᱟ ᱟᱨ ᱚᱲᱟᱜ ᱥᱮᱫ ᱦᱤᱡᱩᱜ ᱦᱩᱭᱩᱜᱼᱟ ᱱᱟᱦᱟᱜ᱾ ᱤᱱᱟᱹ ᱯᱚᱨᱮ ᱠᱚ ᱱᱤᱛᱚᱜ ᱜᱚᱰᱟ ᱠᱷᱚᱱ ᱨᱩᱣᱟᱹᱲ ᱦᱩᱭ ᱟᱠᱟᱱᱟ᱾ ᱚᱲᱟᱜ ᱨᱮ ᱠᱟᱹᱴᱤᱡ ᱫᱟᱠᱟ ᱡᱚᱢ ᱦᱩᱭᱩᱜᱼᱟ ᱟᱨ ᱤᱧ ᱵᱟᱵᱟ ᱱᱟᱦᱟᱜ ᱡᱟᱢᱥᱮᱫᱽᱯᱩᱨ ᱮ ᱪᱟᱞᱟᱜ ᱞᱟᱹᱜᱤᱫ ᱱᱟᱦᱟᱜ, ᱮᱱᱠᱷᱟᱱ ᱫᱷᱟᱞᱵᱷᱩᱝᱜᱽᱲᱟ ᱥᱴᱮᱥᱚᱱ ᱱᱟᱦᱟᱜ ᱤᱫᱤ ᱦᱚᱴᱚ ᱠᱟᱭ ᱦᱩᱭᱩᱜᱼᱟ ᱱᱟᱦᱟᱜ᱾ ᱛᱚ ᱟᱞᱮ ᱱᱚᱰᱮ ᱱᱟᱦᱟᱜ 7 ᱵᱟᱡᱮ ᱞᱳᱠᱟᱞ ᱢᱮᱱᱟᱜᱼᱟ ᱱᱟᱦᱟᱜ ᱫᱷᱟᱞᱵᱷᱩᱝᱜᱽᱲᱟ ᱨᱮ ᱡᱟᱢᱥᱮᱫᱽᱯᱩᱨ ᱪᱟᱞᱟᱜ ᱞᱟᱹᱜᱤᱫ᱾ ᱛᱚ ᱚᱱᱟ ᱞᱳᱠᱟᱞ ᱛᱮᱜᱮ ᱪᱟᱞᱟᱜ ᱞᱟᱹᱜᱤᱫ ᱱᱟᱦᱟᱜ᱾ ᱚᱸᱰᱮ ᱠᱷᱚᱱ ᱨᱩᱣᱟᱹᱲ ᱠᱟᱛᱮ ᱱᱟᱦᱟᱜ ᱠᱟᱹᱴᱤᱡ ᱠᱟᱹᱢᱤ ᱢᱮᱱᱟᱜᱼᱟ ᱚᱱᱛᱮ ᱠᱞᱟᱵᱽ ᱥᱮᱫ, ᱠᱞᱟᱵᱽ ᱪᱟᱞᱟᱜ ᱦᱩᱭᱩᱜᱼᱟ᱾ ᱟᱨ ᱚᱸᱰᱮ ᱠᱷᱚᱱ ᱨᱩᱣᱟᱹᱲ ᱠᱟᱛᱮ ᱱᱟᱦᱟᱜ ᱫᱷᱤᱱᱟᱹᱝ ᱱᱟᱦᱟᱜ ᱠᱟᱹᱴᱤᱡ ᱫᱷᱟᱞᱵᱷᱩᱝᱜᱽᱲᱟ ᱵᱟᱡᱟᱨ ᱥᱮᱫ ᱪᱟᱞᱟᱜ ᱦᱩᱭᱩᱜᱼᱟ᱾ ᱛᱚ ᱫᱷᱟᱞᱵᱷᱩᱝᱜᱽᱲᱟ ᱵᱟᱡᱟᱨ ᱱᱟᱦᱟᱜ ᱤᱧ ᱪᱟᱞᱟᱜ ᱛᱟᱵᱚᱱᱟ, ᱫᱮᱠᱷᱟᱣ ᱟᱯᱮᱭᱟᱹᱧ ᱱᱟᱦᱟᱜ ᱪᱮᱫ ᱪᱤᱠᱟᱹ ᱞᱟᱹᱜᱤᱫ ᱤᱧ ᱪᱟᱞᱟᱜ ᱠᱟᱱᱟ᱾ ᱛᱚ ᱧᱮᱞ ᱛᱟᱵᱚᱱ ᱯᱮ ᱱᱟᱦᱟᱜ᱾ ᱛᱚ ᱫᱷᱟᱞᱵᱷᱩᱝᱜᱽᱲᱟ ᱨᱮᱞᱣᱮ ᱥᱴᱮᱥᱚᱱ ᱤᱧ ᱪᱟᱞᱟᱣ ᱞᱮᱱ ᱛᱟᱦᱮᱱᱟ, ᱢᱮᱱᱫᱚ ᱤᱧ ᱵᱟᱵᱟᱧ ᱤᱫᱤ ᱦᱚᱴᱚ ᱠᱟᱫᱮᱭᱟ᱾ ᱜᱟᱛᱮ ᱠᱚ, ᱱᱚᱜᱼᱚᱭ ᱱᱤᱛᱚᱜ ᱨᱮᱰᱤ ᱦᱩᱭ ᱠᱟᱱᱟ, ᱫᱷᱟᱞᱵᱷᱩᱝᱜᱽᱲᱟ ᱥᱮᱫ ᱪᱟᱞᱟᱣ ᱦᱩᱭᱩᱜ ᱞᱟᱹᱜᱤᱫ ᱱᱟ᱾ ᱢᱚᱴᱟᱢᱩᱴᱤ ᱠᱚᱢ ᱥᱮ ᱠᱚᱢ 2 ᱜᱷᱚᱱᱴᱟ ᱜᱟᱱ ᱞᱟᱜᱟᱛᱟᱨ ᱠᱚᱱᱴᱤᱱᱤᱭᱩ ᱫᱟᱜ ᱠᱮᱜᱼᱟ᱾ ᱚᱱᱟ ᱠᱷᱟᱹᱛᱤᱨ ᱮᱱᱟᱝ ᱨᱮ ᱵᱟᱝ ᱪᱟᱞᱟᱣ ᱦᱩᱭ ᱞᱮᱱᱟ, ᱚᱱᱠᱟ ᱫᱚ ᱮᱱᱟᱝ ᱨᱮᱜᱮ ᱪᱟᱞᱟᱜ ᱨᱮᱭᱟᱜ ᱯᱨᱳᱜᱨᱟᱢ ᱛᱟᱦᱮᱸ ᱠᱟᱱᱟ᱾ ᱢᱮᱱᱠᱷᱟᱱ 2 ᱜᱷᱚᱱᱴᱟ ᱥᱮ 2.5 ᱜᱷᱚᱱᱴᱟ ᱜᱟᱱ ᱪᱟᱞᱟᱜ ᱫᱟᱜ ᱠᱮᱜᱼᱟ ᱟᱞᱮ ᱥᱮᱫ ᱯᱩᱨᱟᱹ ᱡᱳᱨᱥᱳᱨ᱾ ᱪᱟᱞᱟᱜ ᱨᱚᱦᱚᱭ ᱠᱚᱫᱚ ᱜᱟᱱ ᱩᱛᱟᱹᱨᱚᱜ ᱛᱟᱞᱮᱭᱟ᱾ ᱛᱚ ᱱᱤᱛᱚᱜ ᱫᱷᱟᱞᱵᱷᱩᱝᱜᱽᱲᱟ ᱵᱟᱡᱟᱨ ᱪᱟᱞᱟᱣ ᱦᱩᱭᱩᱜ ᱞᱟᱹᱜᱤᱫ ᱱᱟ᱾ ᱟᱨ ᱪᱮᱫ ᱠᱟᱹᱢᱤ ᱫᱚ, ᱠᱟᱹᱢᱤ ᱫᱚ ᱱᱟᱦᱟᱜ ᱱᱮᱜᱼᱮ ᱱᱤᱭᱟᱹ ᱠᱟᱱᱟ ᱡᱮ ᱱᱚᱜᱼᱚ ᱱᱟ ᱜᱟᱹᱰᱤ ᱡᱟᱦᱟᱸ ᱧᱮᱞ ᱧᱟᱢᱚᱜ ᱠᱟᱱᱟ, ᱱᱮᱜᱼᱮ ᱱᱤᱭᱟᱹ ᱱᱟᱦᱟᱜ ᱵᱮᱱᱟᱣ ᱧᱚᱜ ᱦᱩᱭᱩᱜᱼᱟ᱾ ᱠᱟᱹᱴᱤᱡ ᱫᱷᱟᱨᱟ ᱠᱟᱹᱢᱤ ᱢᱮᱱᱟᱜᱼᱟ ᱱᱟᱦᱟᱜ, ᱢᱮᱱᱫᱚ ᱠᱮᱯᱷᱮ ᱨᱮ, ᱠᱮᱯᱷᱮ ᱨᱮ ᱠᱟᱹᱢᱤ ᱢᱮᱱᱟᱜᱼᱟ᱾ ᱚᱸᱰᱮ ᱢᱤᱫᱴᱟᱝ ᱠᱟᱜᱚᱡᱽ ᱩᱰᱩᱠ ᱦᱩᱭᱩᱜᱼᱟ ᱱᱟᱦᱟᱜ, ᱚᱱᱟ ᱱᱟᱦᱟᱜ ᱩᱰᱩᱠ ᱛᱟᱨᱟ ᱠᱟᱛᱮᱫ ᱟᱨ ᱦᱮᱡ ᱦᱩᱭᱩᱜᱼᱟ ᱱᱟᱦᱟᱜ, ᱤᱱᱟᱹᱜᱮ ᱠᱟᱹᱢᱤ ᱫᱚ ᱱᱟᱦᱟᱜ᱾ ᱛᱚ ᱪᱚᱞᱚ ᱵᱚᱱ᱾ Oh, light me up with a bright smile on now. Maria, right now. You look into my eyes and ᱛᱚ ᱱᱤᱛᱚᱜ ᱱᱟᱦᱟᱜ ᱱᱚᱰᱮᱧ ᱥᱮᱴᱮᱨ ᱟᱠᱟᱱᱟ, ᱱᱚᱣᱟ ᱜᱟᱹᱰᱤ ᱱᱚᱰᱮ ᱵᱮᱱᱟᱣᱟᱭ ᱱᱟᱦᱟᱜ, ᱟᱨ ᱤᱧ ᱫᱚ ᱦᱟᱸᱰᱮ ᱠᱮᱯᱷᱮ ᱠᱟᱹᱴᱤᱡ ᱤᱧ ᱪᱟᱞᱟᱣ ᱦᱤᱡᱩᱜᱼᱟ᱾ ᱞᱟᱹᱭ ᱦᱚᱴᱚ ᱟᱠᱟᱫᱤᱧ, ᱦᱟᱸᱰᱮᱧ ᱪᱟᱞᱟᱜ ᱠᱟᱱᱟ ᱱᱟᱦᱟᱜ᱾ ᱛᱚ ᱚᱸᱰᱮ ᱫᱚ ᱪᱮᱫ ᱦᱚᱸ ᱵᱟᱝ, ᱢᱤᱫᱴᱟᱝ ᱠᱟᱜᱚᱡᱽ ᱩᱰᱩᱠ ᱦᱩᱭᱩᱜ ᱞᱟᱹᱜᱤᱫ, ᱡᱟᱦᱟᱸ ᱫᱚ ᱜᱟᱯᱟ ᱡᱟᱢᱥᱮᱫᱽᱯᱩᱨ ᱱᱟᱦᱟᱜ ᱪᱟᱞᱟᱣ ᱦᱩᱭᱩᱜ ᱞᱟᱹᱜᱤᱫ ᱥᱮ, ᱚᱱᱟ ᱠᱷᱟᱹᱛᱤᱨ ᱚᱱᱟ ᱰᱚᱠᱩᱢᱮᱱᱴᱥ ᱩᱰᱩᱠ ᱦᱩᱭᱩᱜ ᱠᱟᱱᱟ ᱱᱟᱦᱟᱜ, ᱟᱨ ᱤᱱᱟᱹ ᱯᱚᱨᱮ ᱡᱟᱢᱥᱮᱫᱽᱯᱩᱨ ᱪᱟᱞᱟᱣ ᱵᱟᱝᱠᱷᱟᱱ ᱵᱟᱭ ᱜᱟᱱᱚᱜᱼᱟ ᱱᱟᱦᱟᱜ᱾ Ooh, falling with you. Not the only one doing me. You already feel it there. Give me a little more dark in the spotlight. Do I wanna know something? You look into my eyes and felt a feeling. ᱱᱟᱦᱟᱜ ᱵᱟᱡᱟᱨ ᱥᱮᱫ ᱠᱷᱚᱱ ᱨᱩᱣᱟᱹᱲ ᱦᱮᱡ ᱦᱩᱭ ᱠᱟᱱᱟ᱾ ᱴᱟᱭᱤᱢ ᱫᱚ ᱱᱟᱦᱟᱜ 1:30 ᱵᱟᱡᱟᱣ ᱜᱚᱫᱚᱜ ᱞᱟᱹᱜᱤᱫ ᱱᱟ᱾ ᱵᱟᱡᱟᱨ ᱨᱮ ᱜᱟᱹᱰᱤ ᱫᱚᱧ ᱵᱮᱱᱟᱣ ᱦᱚᱪᱚ ᱠᱮᱫ ᱜᱮᱭᱟ 10 ᱴᱟᱠᱟ ᱨᱮᱭᱟᱜ, ᱟᱨ ᱡᱟᱦᱟᱸ ᱠᱟᱜᱚᱡᱽ ᱩᱰᱩᱠ ᱨᱮᱭᱟᱜ ᱛᱟᱦᱮᱸ ᱠᱟᱱᱟ, ᱚᱱᱟ ᱫᱚ ᱱᱟᱦᱟᱜ ᱠᱟᱨᱮᱱᱴ ᱵᱟᱝ ᱠᱷᱟᱹᱛᱤᱨ ᱱᱟᱦᱟᱜ ᱱᱤᱛᱚᱜ ᱵᱟᱝ ᱩᱰᱩᱠ ᱞᱮᱫ ᱛᱟᱦᱮᱱᱟᱭ᱾ ᱮᱱᱠᱷᱟᱱ ᱚᱱᱟ ᱱᱚᱢᱵᱚᱨ ᱱᱟᱦᱟᱜ ᱤᱧ ᱵᱟᱹᱜᱤ ᱦᱚᱴᱚ ᱟᱠᱟᱫᱮᱭᱟ᱾ ᱚᱱᱟᱛᱮ ᱩᱰᱩᱠ ᱠᱟᱛᱮ ᱱᱟᱦᱟᱜ ᱞᱟᱹᱭ ᱟᱠᱟᱫᱤᱧᱟ, "ᱫᱷᱤᱱᱟᱹᱝ ᱦᱤᱡᱩᱜ ᱢᱮ ᱟᱨ ᱫᱷᱤᱱᱟᱹᱝ ᱪᱟᱞᱟᱣ ᱠᱟᱛᱮ ᱱᱟᱦᱟᱜ ᱚᱱᱟ ᱠᱟᱜᱚᱡᱽ ᱫᱚᱧ ᱟᱹᱜᱩᱭᱟ ᱱᱟᱦᱟᱜ᱾ ᱤᱧ ᱯᱳᱞᱴᱨᱤ ᱟᱹᱜᱩ ᱪᱟᱞᱟᱣ ᱦᱩᱭᱩᱜ ᱛᱤᱧᱟᱹ, ᱪᱮᱫᱟᱜ ᱥᱮ ᱫᱷᱤᱱᱟᱹᱝ ᱱᱟᱦᱟᱜ ᱠᱟᱴᱤᱝ ᱦᱩᱭᱩᱜᱼᱟ ᱱᱟᱦᱟᱜ ᱯᱳᱞᱴᱨᱤ᱾ ᱛᱚ ᱱᱤᱛᱚᱜ ᱨᱮ ᱵᱟᱝ ᱟᱹᱜᱩ ᱞᱮᱠᱚ ᱠᱷᱟᱱ ᱱᱟᱦᱟᱜ ᱚᱠᱟᱨᱮ ᱪᱤᱠᱟᱹᱢ ᱠᱟᱴᱤᱝᱟ? ᱴᱟᱴᱠᱟ ᱜᱮ ᱦᱚᱲ ᱠᱚ ᱠᱷᱚᱡᱚᱜᱼᱟ ᱟᱨ ᱪᱤᱠᱟᱹᱢ ᱮᱢᱟ ᱠᱚᱣᱟ ᱱᱟᱦᱟᱜ? ᱴᱟᱴᱠᱟ ᱜᱮ ᱫᱟᱜ ᱠᱚ ᱱᱟᱦᱟᱜ ᱦᱮᱡ ᱮᱢᱟᱱ ᱞᱮᱱᱠᱷᱟᱱ ᱱᱟᱦᱟᱜ ᱪᱤᱠᱟᱹᱢ ᱟᱹᱜᱩ ᱠᱚᱣᱟ ᱱᱟᱦᱟᱜ ᱛᱤᱨᱮ?" ᱱᱤᱛᱚᱜ ᱱᱟᱦᱟᱜ ᱟᱞᱮ ᱥᱮᱫ ᱢᱟ ᱱᱟᱦᱟᱜ ᱯᱩᱨᱟᱹ 3-4 ᱫᱤᱱ ᱜᱟᱱ ᱦᱩᱭᱱᱟ ᱱᱟᱦᱟᱜ ᱯᱩᱨᱟᱹ ᱡᱟᱹᱯᱩᱫ ᱮ ᱞᱟᱜᱟᱣ ᱟᱠᱟᱫᱼᱟ, ᱢᱟᱱᱮ ᱜᱷᱚᱱᱴᱟ ᱯᱤᱪᱷᱤ ᱫᱟᱜᱮᱜᱼᱟᱭ᱾ ᱟᱨ ᱮᱱᱟᱝ ᱢᱟ 2 ᱜᱷᱚᱱᱴᱟ ᱜᱟᱱ ᱞᱟᱜᱟᱛᱟᱨ ᱠᱚᱱᱴᱤᱱᱤᱭᱩ ᱫᱟᱜ ᱠᱮᱜᱼᱟᱭ᱾ ᱮᱱᱠᱷᱟᱱ ᱱᱤᱛᱚᱜ ᱱᱟᱦᱟᱜ ᱤᱧ ᱪᱟᱞᱟᱜᱼᱟ ᱱᱟᱦᱟᱜ, ᱴᱟᱴᱠᱟ ᱜᱮ ᱫᱟᱜ ᱠᱚ ᱧᱟᱢ ᱮᱢᱟᱱᱤᱧᱟ ᱱᱟᱦᱟᱜ, ᱵᱟᱝᱠᱷᱟᱱ ᱚᱱᱟᱛᱮ ᱦᱚᱨᱚᱵᱚᱨᱚ ᱪᱟᱞᱟᱣ ᱧᱚᱜ ᱦᱩᱭᱩᱜᱼᱟ ᱱᱟᱦᱟᱜ ᱟᱨ ᱯᱳᱞᱴᱨᱤ ᱟᱹᱜᱩ ᱠᱚ ᱦᱩᱭᱩᱜᱼᱟ ᱱᱟᱦᱟᱜ᱾ ᱟᱨ ᱩᱱᱠᱩ ᱟᱹᱜᱩ ᱠᱟᱛᱮ ᱫᱚᱦᱚ ᱠᱟᱠᱚ ᱦᱩᱭᱩᱜᱼᱟ, ᱫᱷᱤᱱᱟᱹᱝ ᱱᱟᱦᱟᱜ ᱠᱟᱴᱤᱝ ᱦᱩᱭᱩᱜᱼᱟ ᱱᱟᱦᱟᱜ᱾ ᱮᱠᱫᱚᱢ ᱦᱚᱨᱚᱵᱚᱨᱚ ᱛᱮ ᱚᱱᱟ ᱯᱳᱞᱴᱨᱤ ᱟᱹᱜᱩ ᱞᱮ ᱰᱟᱝ ᱫᱚᱧ ᱦᱤᱲᱤᱧ ᱜᱚᱫ ᱟᱠᱟᱫᱼᱟ ᱮᱠᱫᱚᱢ᱾ ᱱᱚᱜᱼᱚᱭ ᱱᱟᱦᱟᱜ ᱤᱧ ᱥᱮᱴᱮᱨᱮᱱ ᱛᱟᱵᱚᱱᱟ ᱯᱳᱞᱴᱨᱤ ᱡᱟᱦᱟᱸ ᱠᱷᱚᱱ ᱤᱫᱤ ᱦᱩᱭᱩᱜᱼᱟ ᱚᱸᱰᱮ᱾ ᱯᱩᱨᱟᱹ ᱱᱟᱦᱟᱜ ᱫᱟᱜ ᱛᱮ ᱧᱟᱢ ᱠᱤᱫᱤᱧᱟ ᱟᱛᱨᱟ ᱦᱚᱨ ᱨᱮ, ᱯᱩᱨᱟᱹᱧ ᱞᱚᱦᱚᱫ ᱪᱟᱵᱟᱭᱮᱱᱟ ᱮᱠᱫᱚᱢ᱾ ᱜᱚᱴᱟ ᱮᱠᱫᱚᱢ ᱞᱚᱦᱚᱫ ᱛᱮ ᱡᱷᱚᱨᱚ ᱡᱷᱚᱯᱚ ᱮᱠᱫᱚᱢ ᱩᱫᱽᱜᱟᱹᱨ ᱜᱮ ᱵᱩᱡᱷᱟᱹᱜ ᱠᱟᱱ ᱛᱟᱦᱮᱱᱟ ᱮᱱᱟᱝ ᱢᱟ, ᱟᱨ ᱱᱤᱛᱚᱜ ᱢᱟ ᱯᱩᱨᱟᱹ ᱟᱹᱰᱤ ᱡᱳᱨ ᱨᱟᱵᱟᱝ ᱠᱟᱱᱟ᱾ ᱚᱱᱮ ᱚᱱᱛᱮ ᱱᱟᱦᱟᱜ, ᱚᱱᱮ ᱱᱟᱦᱟᱜ ᱜᱮᱴ ᱢᱮᱱᱟᱜᱼᱟ ᱱᱟᱦᱟᱜ, ᱱᱚᱜᱼᱚ ᱱᱚᱣᱟ ᱫᱩᱣᱟᱹᱨ ᱠᱟᱱᱟ ᱱᱟᱦᱟᱜ, ᱚᱱᱮ ᱚᱱᱛᱮ ᱱᱟᱦᱟᱜ ᱯᱳᱞᱴᱨᱤ ᱫᱚ ᱱᱟᱦᱟᱜ ᱢᱮᱱᱟᱜ ᱠᱚᱣᱟ ᱱᱟᱦᱟᱜ ᱚᱱᱮ ᱚᱸᱰᱮ᱾ ᱛᱚ ᱱᱚᱰᱮ ᱠᱷᱚᱱ ᱜᱮ ᱱᱟᱦᱟᱜ ᱤᱫᱤ ᱦᱩᱭᱩᱜᱼᱟ ᱱᱟᱦᱟᱜ, ᱟᱨ ᱫᱷᱤᱱᱟᱹᱝ ᱱᱟᱦᱟᱜ ᱠᱟᱴᱤᱝ ᱦᱩᱭᱩᱜᱼᱟ᱾ ᱪᱮᱫ ᱦᱚᱸ ᱵᱟᱢ ᱪᱤᱠᱟᱹ ᱫᱟᱲᱮᱭᱟᱜᱼᱟ, ᱡᱟᱦᱟᱸ ᱥᱮᱫ ᱠᱟᱹᱡ ᱫᱷᱟᱨᱟ ᱩᱰᱩᱠ ᱞᱮᱱᱠᱷᱟᱱ ᱜᱮ ᱫᱟᱜ ᱟᱨ ᱫᱟᱜ, ᱫᱟᱜ᱾ ᱧᱮᱞ ᱛᱟᱵᱚᱱ ᱯᱮ ᱛᱤᱱᱟᱹᱜ ᱠᱤᱞᱳᱧ ᱤᱫᱤᱭᱮᱫ ᱠᱚᱣᱟ ᱱᱟᱦᱟᱜ᱾ ᱟᱨ ᱡᱩᱫᱤ ᱡᱟᱦᱟᱸᱭ ᱠᱚ ᱯᱳᱞᱴᱨᱤ ᱡᱤᱞ ᱤᱧ ᱴᱷᱮᱱ ᱠᱷᱚᱱ ᱤᱫᱤ ᱥᱟᱱᱟᱭᱮᱫ ᱯᱮᱭᱟ, ᱦᱮᱡ ᱫᱟᱲᱮᱭᱟᱜ ᱛᱟᱵᱚᱱᱟᱯᱮ᱾ ᱟᱨ ᱥᱟᱺᱜᱤᱧ ᱧᱚᱜ ᱠᱚᱯᱮ ᱦᱤᱡᱩᱜ ᱠᱷᱟᱱ ᱱᱟᱦᱟᱜ ᱠᱟᱹᱴᱤᱡ ᱯᱷᱨᱤ ᱧᱚᱜ, ᱰᱷᱮᱨ ᱧᱚᱜ ᱤᱧ ᱮᱢᱟ ᱯᱮᱭᱟ, 2 ᱠᱩᱴᱤ ᱜᱟᱱ᱾ ᱱᱤᱛᱚᱜ ᱯᱳᱞᱴᱨᱤ ᱠᱷᱚᱱ ᱨᱩᱣᱟᱹᱲ ᱦᱩᱭ ᱠᱟᱱᱟ᱾ ᱟᱨ ᱯᱩᱨᱟᱹ ᱫᱟᱜ ᱟᱹᱰᱤ ᱟᱛᱨᱟ ᱦᱚᱨ ᱨᱮ ᱧᱟᱢ ᱠᱤᱫᱤᱧᱟ, ᱞᱚᱦᱚᱫ ᱛᱮ ᱡᱷᱤᱨᱚ ᱡᱷᱚᱯᱚ ᱪᱟᱵᱟ ᱦᱩᱭᱱᱟ, ᱯᱩᱨᱟᱹ ᱞᱩᱜᱽᱲᱤ ᱠᱚ ᱞᱚᱦᱚᱫ ᱪᱟᱵᱟ ᱟᱠᱟᱱᱟ ᱱᱟᱦᱟᱜ᱾ ᱱᱚᱜᱼᱚᱭ ᱯᱳᱞᱴᱨᱤ ᱟᱹᱜᱩ ᱫᱩᱧ ᱪᱟᱞᱟᱣ ᱞᱮᱱ ᱛᱟᱦᱮᱱᱟ ᱢᱩᱦᱞᱤᱥᱚᱞ᱾ ᱛᱚ ᱢᱩᱦᱞᱤᱥᱚᱞ ᱱᱚᱰᱮ ᱠᱷᱚᱱ ᱠᱟᱨᱤᱵᱟᱱ ᱢᱟᱱᱮ 3-4 ᱠᱤᱞᱳᱢᱤᱴᱟᱨ ᱦᱩᱭᱩᱜᱼᱟ, ᱡᱟᱹᱥᱛᱤ ᱫᱚ ᱵᱟᱝᱟ᱾ ᱛᱚ ᱚᱸᱰᱮ ᱠᱷᱚᱱ ᱜᱮ ᱫᱤᱱᱤᱧ ᱟᱹᱜᱩ ᱠᱚᱣᱟ᱾ ᱟᱨ ᱛᱮᱦᱮᱧ ᱫᱚ ᱱᱟᱦᱟᱜ 18 ᱠᱤᱞᱳᱧ ᱟᱹᱜᱩ ᱟᱠᱟᱫ ᱠᱚᱣᱟ, ᱩᱱᱠᱩ ᱜᱮ ᱧᱮᱞ ᱜᱮ ᱱᱟᱦᱟᱜ ᱪᱮᱫ ᱞᱮᱠᱟ ᱠᱟᱴᱤᱝ ᱦᱩᱭᱩᱜ ᱠᱟᱱᱟ᱾ ᱪᱟᱵᱟᱜ ᱠᱷᱟᱱ ᱠᱚ ᱴᱷᱤᱠ ᱜᱮᱭᱟ, ᱟᱨ ᱵᱟᱝᱠᱷᱟᱱ ᱜᱟᱯᱟ ᱢᱮᱭᱟᱝ ᱱᱟᱦᱟᱜ ᱩᱱᱠᱩ ᱜᱮ ᱠᱟᱴᱤᱝ ᱦᱩᱭᱩᱜᱼᱟ ᱱᱟᱦᱟᱜ᱾ ᱟᱨ ᱡᱚᱢᱟᱜ ᱠᱚᱫᱚ ᱢᱮᱱᱟᱜ ᱜᱮᱭᱟ ᱱᱟᱦᱟᱜ ᱟᱹᱜᱩ ᱠᱟᱛᱮ᱾ ᱯᱳᱞᱴᱨᱤ ᱠᱟᱴᱤᱝ ᱥᱮᱫ ᱪᱟᱞᱟᱣ ᱦᱩᱭᱩᱜ ᱠᱟᱱᱟ᱾ ᱴᱟᱭᱤᱢ ᱫᱚ ᱦᱩᱭᱱᱟ ᱱᱟᱦᱟᱜ 4:30 ᱵᱟᱡᱮ ᱱᱟᱦᱟᱜ᱾ ᱛᱚ 4:30 ᱵᱟᱡᱮ ᱫᱚ ᱤᱧᱟᱹᱜ ᱰᱮᱞᱤ ᱴᱟᱭᱤᱢ ᱠᱟᱱᱟ ᱱᱟᱦᱟᱜ᱾ 4:30 ᱵᱟᱡᱮ ᱦᱩᱭ ᱞᱮᱱᱠᱷᱟᱱ ᱜᱮ ᱤᱧ ᱫᱚ ᱱᱟᱦᱟᱜ ᱤᱧᱟᱹᱜ ᱰᱤᱭᱩᱴᱤ ᱫᱤᱱᱤᱧ ᱡᱚᱭᱮᱱᱟ ᱱᱟᱦᱟᱜ, ᱢᱟᱱᱮ ᱫᱤᱱ ᱜᱤᱧ ᱡᱚᱭᱮᱱᱟ᱾ 4:30 ᱵᱟᱡᱮ ᱦᱩᱭ ᱞᱮᱱᱠᱷᱟᱱ ᱜᱮ ᱰᱤᱭᱩᱴᱤ, ᱤᱧᱟᱹᱜ ᱰᱤᱭᱩᱴᱤ ᱫᱚ ᱫᱤᱱ ᱜᱮ ᱢᱟᱱᱮ ᱡᱚᱭᱮᱱ᱾ ᱟᱨ ᱛᱮᱦᱮᱧ ᱫᱚ ᱱᱟᱦᱟᱜ ᱢᱟᱱᱮ ᱵᱟᱨᱭᱟ ᱜᱤᱧ ᱤᱫᱤ ᱠᱤᱱᱟ ᱱᱟᱦᱟᱜ, ᱡᱟᱹᱥᱛᱤ ᱫᱚ ᱵᱟᱝᱟ ᱱᱟᱦᱟᱜ᱾ ᱛᱮᱦᱮᱧ ᱦᱚᱸ ᱡᱩᱫᱤ ᱠᱚ ᱪᱟᱵᱟ ᱞᱮᱱᱠᱷᱟᱱ ᱱᱟᱦᱟᱜ ᱟᱨᱚ ᱤᱫᱤ ᱦᱩᱭᱩᱜᱼᱟ᱾ ᱚᱸᱰᱮ ᱱᱟᱦᱟᱜ ᱢᱳᱫᱤ ᱢᱮᱱᱟᱭᱟ, ᱩᱱᱤᱧ ᱵᱷᱮᱡᱟ ᱜᱚᱫ ᱠᱟᱭᱟ ᱱᱟᱦᱟᱜ, ᱥᱚᱸᱜᱮ ᱦᱮᱡ ᱜᱚᱫᱚᱜ ᱛᱟᱹᱞᱤᱧᱟ ᱟᱨ ᱤᱫᱤ ᱠᱚᱣᱟ᱾ ᱱᱤᱠᱩ ᱱᱮᱜᱼᱮ ᱱᱤᱱᱤᱡ ᱜᱮ ᱢᱮᱱᱟᱜ ᱠᱚᱣᱟ, ᱱᱚᱸᱰᱮ ᱠᱷᱚᱱ ᱱᱟᱦᱟᱜ ᱡᱟᱹᱥᱛᱤ ᱫᱚ ᱵᱟᱝ ᱤᱫᱤ ᱦᱩᱭᱩᱜᱼᱟ᱾ ᱯᱟᱞᱮᱢ ᱡᱟᱹᱯᱤᱫᱮᱜᱼᱟ ᱭᱟ? ᱵᱟᱝᱟ᱾ ᱦᱮᱸ? ᱵᱟᱝᱟ᱾ ᱡᱟ, ᱡᱟ ᱢᱟ ᱟᱹᱰᱤ ᱡᱳᱨᱮᱢ ᱡᱟᱹᱯᱤᱫ ᱫᱚ᱾ ᱵᱟᱢ ᱡᱟᱹᱯᱤᱫᱮᱜᱼᱟ ᱛᱚ? ᱟᱪᱪᱷᱟ, ᱱᱚᱰᱮ ᱧᱩᱛᱩᱢ ᱞᱟᱹᱭ ᱜᱚᱫ ᱟᱠᱚ ᱢᱮ ᱠᱟᱹᱴᱤᱡ ᱢᱟ᱾ ᱤᱧᱟᱹᱜ ᱫᱚ ᱵᱷᱩᱫᱽᱨᱟᱹᱭ ᱧᱩᱛᱩᱢ ᱛᱤᱧ᱾ ᱪᱤᱞᱤ ᱵᱷᱩᱫᱽᱨᱟᱹᱭ ᱥᱮ ᱵᱷᱩᱫᱽᱨᱩᱢ ᱞᱟᱹᱭᱮᱜᱼᱟ? ᱵᱷᱩᱫᱽᱨᱟᱭ᱾ ᱦᱮᱸ? ᱵᱷᱩᱫᱽᱨᱟᱭ᱾ ᱵᱮᱥ ᱴᱷᱤᱠ ᱞᱟᱹᱭ ᱢᱮ᱾ ᱵᱷᱩᱫᱽᱨᱟᱭ ᱥᱚᱨᱮᱱ᱾ ᱵᱩᱫᱷᱨᱟᱭ ᱥᱚᱨᱮᱱ ᱥᱮ ᱵᱩᱫᱷᱨᱩ ᱥᱚᱨᱮᱱ? ᱵᱩᱫᱷᱨᱟᱭ ᱥᱚᱨᱮᱱ᱾ ᱟᱪᱪᱷᱟ, ᱚᱠᱟᱨᱮ ᱛᱟᱯᱮ ᱚᱲᱟᱜ? ᱠᱟᱥᱤᱰᱤ᱾ ᱠᱟᱥᱤᱰᱤ, ᱯᱟᱞᱮ ᱱᱚᱜᱼᱚ ᱱᱟ ᱜᱮ ᱟᱯᱮ ᱚᱲᱟᱜ ᱫᱚ, ᱱᱚᱣᱟ ᱭᱟ? ᱦᱳᱭ᱾ ᱱᱚᱣᱟ ᱜᱮ ᱟᱯᱮ ᱚᱲᱟᱜ ᱫᱚ? ᱦᱳᱭ᱾ ᱟᱨ ᱠᱟᱥᱤᱰᱤᱢ ᱞᱟᱹᱭᱮᱜᱼᱟ? ᱱᱚᱛᱮ ᱜᱮ ᱠᱟᱥᱤᱰᱤ ᱫᱚ᱾ ᱚ, ᱱᱚᱣᱟ ᱫᱚ ᱠᱟᱥᱤᱰᱤ ᱥᱮ ᱢᱮᱨᱚᱢᱰᱤ? ᱠᱟᱥᱤᱰᱤ ᱜᱮ᱾ ᱟᱪᱪᱷᱟ, ᱴᱷᱤᱠ ᱜᱮᱭᱟ᱾ ᱥᱟᱭᱠᱮᱞ ᱪᱟᱹᱞᱩᱢ ᱪᱮᱫ ᱠᱮᱜᱼᱟ ᱥᱮ ᱵᱟᱝ? ᱟᱹᱣᱨᱤᱭᱟ᱾ ᱟᱹᱣᱨᱤᱭᱟ? ᱭᱟ, ᱛᱤᱥᱮᱢ ᱪᱮᱫᱟ? ᱥᱟᱭᱠᱮᱞ ᱪᱟᱹᱞᱩ ᱛᱮᱜᱮ ᱱᱚᱜᱼᱚᱭ ᱚᱸᱰᱮ ᱵᱟᱡᱟᱣ ᱠᱟᱹᱱᱟᱹᱧ᱾ ᱩᱠᱩᱨᱤᱡ ᱢᱟᱥᱮ? ᱱᱚᱜᱼᱚᱭ᱾ ᱮ ᱦᱮ᱾ ᱭᱟ, ᱢᱟᱭᱟᱝ ᱡᱚᱨᱚ ᱞᱮᱱ ᱛᱟᱢᱟ ᱥᱮ ᱵᱟᱝ? ᱵᱟᱝᱟ᱾ ᱢᱟᱭᱟᱝ ᱫᱚ ᱵᱟᱭ ᱡᱚᱨᱚ ᱟᱠᱟᱱᱟ? ᱚᱦᱚᱸᱜ᱾ ᱟᱹᱰᱤ ᱠᱷᱟᱛᱨᱟᱢ ᱵᱟᱡᱟᱣᱮᱱ ᱫᱚᱭᱟ ᱛᱟᱦᱚᱞᱮ᱾ ᱟᱪᱪᱷᱟ, ᱴᱷᱤᱠ ᱜᱮᱭᱟ ᱱᱟᱜ, ᱦᱮᱸ᱾ ᱱᱤᱛᱚᱜ 5ᱴᱟ ᱵᱟᱡᱟᱣ ᱮᱱᱟ᱾ ᱟᱨ ᱧᱮᱞ ᱫᱟᱲᱮᱭᱟᱜ ᱯᱮ, ᱟᱵᱚ ᱥᱟᱢᱟᱝ ᱛᱮ ᱚᱠᱚᱭ ᱦᱤᱡᱩᱜ ᱠᱟᱱᱟᱭ ᱢᱤᱫᱴᱟᱝ᱾ ᱪᱤᱱᱦᱟᱹᱣ ᱟᱠᱟᱫ ᱜᱮᱭᱟ ᱯᱮ ᱯᱟᱞᱮᱫ᱾ ᱜᱚᱢᱠᱮ, ᱟᱹᱵᱤᱱ ᱞᱚᱜᱚᱱ ᱧᱚᱜ ᱵᱤᱱ ᱦᱤᱡᱩᱜᱼᱟ᱾ ᱧᱮᱞ ᱫᱟᱲᱮᱭᱟᱜ ᱯᱮ ᱱᱩᱭ ᱛᱚᱨᱟᱡ᱾ ᱪᱟᱛᱚᱢ ᱟᱛᱮ ᱦᱤᱡᱩᱜ ᱠᱟᱱᱟᱭ ᱫᱟᱜ ᱞᱩ᱾ ᱤᱧᱟᱹᱜ ᱪᱮᱱᱮᱞ ᱨᱮ ᱟᱯᱮ ᱨᱟᱢ ᱢᱟᱨᱰᱤ, ᱱᱩᱭ ᱫᱚᱠᱚ ᱢᱮᱛᱟᱭᱟ ᱪᱷᱳᱴᱟ ᱨᱟᱢ ᱢᱟᱨᱰᱤ᱾ ᱜᱟᱛᱮ ᱠᱚ, ᱧᱮᱞ ᱫᱟᱲᱮᱭᱟᱜ ᱯᱮ, ᱱᱮᱜᱼᱮ ᱱᱤᱡ ᱛᱮᱦᱮᱧ ᱫᱚ ᱡᱤᱞ ᱥᱟᱨᱮᱡ ᱮᱱᱟ᱾ ᱱᱚᱣᱟ ᱫᱚ ᱵᱮᱥ ᱴᱷᱤᱠ ᱚᱲᱟᱜ ᱨᱮ ᱯᱟᱨᱴᱤ ᱦᱩᱭᱩᱜᱼᱟ᱾ ᱮᱠᱫᱚᱢ ᱱᱚᱣᱟ ᱨᱮ ᱞᱚᱥ ᱪᱟᱞᱟᱣ ᱜᱚᱫ ᱮᱱᱟ᱾ ᱟᱨ ᱱᱤᱛᱚᱜ ᱫᱚ ᱫᱚᱠᱟᱱ ᱥᱟᱢᱴᱟᱣ ᱦᱩᱭᱩᱜᱼᱟ᱾ 8ᱴᱟ ᱵᱟᱡᱟᱣ ᱜᱚᱫᱚᱜ ᱞᱟᱹᱜᱤᱫ ᱱᱟ᱾ ᱱᱮᱜᱼᱮ ᱱᱤᱡ ᱡᱤᱞ ᱥᱟᱨᱮᱡ ᱮᱱᱟ ᱛᱮᱦᱮᱧ ᱫᱚ᱾ ᱡᱟᱦᱟᱸᱭ ᱠᱚ ᱡᱩᱫᱤ ᱡᱚᱢ ᱥᱟᱱᱟᱭᱮᱫ ᱯᱮ ᱠᱷᱟᱱ ᱯᱮ ᱦᱮᱡ ᱫᱟᱲᱮᱭᱟᱜ ᱛᱟᱵᱚᱱᱟ ᱛᱮᱦᱮᱧ᱾ ᱟᱨ ᱱᱤᱛᱚᱜ ᱫᱚ ᱫᱚᱠᱟᱱ ᱵᱚᱱᱫᱚ ᱦᱩᱭᱱᱟ᱾ ᱟᱨ ᱮᱱᱟᱝ ᱡᱟᱦᱟᱱᱟᱜ ᱤᱧ ᱞᱟᱹᱭᱟᱫ ᱯᱮ ᱛᱟᱦᱮᱱᱟ, ᱢᱤᱫᱴᱟᱝ ᱰᱚᱠᱩᱢᱮᱱᱴᱥ ᱟᱹᱜᱩ ᱪᱟᱞᱟᱣ ᱦᱩᱭᱩᱜᱼᱟ, ᱢᱮᱱᱫᱚ ᱱᱤᱛᱚᱜ ᱰᱚᱠᱩᱢᱮᱱᱴᱥ ᱟᱹᱜᱩ ᱪᱟᱞᱟᱣ ᱦᱩᱭᱩᱜᱼᱟ ᱢᱮᱱᱛᱮ, ᱢᱮᱱᱠᱷᱟᱱ ᱟᱫᱚ ᱱᱤᱛᱚᱜ ᱪᱟᱞᱟᱣ ᱵᱟᱭ ᱜᱟᱱᱚᱜ ᱠᱟᱱᱟ᱾ ᱪᱮᱫ ᱠᱷᱟᱹᱛᱤᱨ, ᱢᱟᱱᱮ ᱢᱤᱫᱴᱟᱝ ᱟᱹᱰᱤ ᱛᱮᱫ ᱜᱮ ᱧᱤᱫᱟᱹᱭᱮᱱᱟ᱾ ᱚᱱᱟᱛᱮ ᱢᱤᱫᱴᱟᱝ ᱠᱚᱲᱟ ᱱᱟᱦᱟᱜ, ᱜᱟᱛᱮ ᱠᱚᱲᱟ ᱜᱤᱧ ᱯᱷᱳᱱ ᱟᱫᱮᱭᱟ, ᱢᱮᱛᱟᱭ ᱠᱟᱹᱱᱟᱹᱧ, "ᱚᱱᱟ ᱰᱚᱠᱩᱢᱮᱱᱴᱥ ᱩᱰᱩᱠ ᱛᱟᱞᱟᱝ ᱢᱮ᱾" ᱟᱫᱚ ᱩᱱᱤ ᱪᱟᱞᱟᱣ ᱫᱚᱭ ᱪᱟᱞᱟᱣ ᱞᱮᱱ ᱜᱮ ᱛᱟᱦᱮᱱᱟ, ᱢᱮᱱᱠᱷᱟᱱ ᱡᱟᱦᱟᱸ ᱨᱮ ᱮᱱᱟᱝ ᱤᱧ ᱞᱟᱹᱭ ᱦᱚᱴᱚ ᱟᱫᱮ ᱛᱟᱦᱮᱱᱟ ᱩᱰᱩᱠ, ᱚᱸᱰᱮ ᱢᱟ ᱵᱟᱭ ᱜᱟᱱ ᱞᱮᱱᱟ, ᱚᱸᱰᱮ ᱛᱟᱨ ᱛᱚᱯᱟᱜ ᱮᱱᱟ᱾ ᱢᱟᱱᱮ ᱡᱟᱦᱟᱸ ᱡᱮᱨᱚᱠᱥ ᱢᱟᱱᱮ ᱢᱮᱥᱤᱱ ᱛᱟᱦᱮᱸ ᱠᱟᱱᱟ ᱥᱮ, ᱚᱱᱟ ᱨᱮᱭᱟᱜ ᱛᱟᱨ ᱛᱚᱯᱟᱜ ᱮᱱᱟ᱾ ᱮᱱᱠᱷᱟᱡ ᱮᱴᱟᱜ ᱨᱮ ᱪᱟᱞᱟᱣ ᱮᱱᱟ, ᱟᱨᱦᱚᱸ ᱧᱤᱫᱟᱹ ᱜᱮ ᱦᱟᱱᱟ ᱨᱮᱞᱣᱮ ᱥᱴᱮᱥᱚᱱ ᱦᱟᱱᱟ ᱫᱷᱟᱨᱮ ᱯᱟᱨᱚᱢ ᱮᱱᱟᱭ, ᱟᱨᱮ ᱟᱹᱜᱩ ᱟᱹᱫᱤᱧᱟ᱾ ᱟᱹᱰᱤ ᱟᱹᱰᱤ ᱥᱟᱨᱦᱟᱣ ᱩᱱᱤ ᱠᱚᱲᱟ ᱞᱟᱹᱜᱤᱫ ᱛᱮ᱾ ᱛᱚ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱛᱚ ᱡᱟᱦᱟᱸᱭ ᱜᱮ ᱧᱮᱞ ᱠᱟᱛᱮ ᱱᱟᱦᱟᱜ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱡᱩᱫᱤ ᱵᱮᱥ ᱯᱮ ᱵᱩᱡᱷᱟᱹᱣ ᱟᱠᱟᱫ ᱛᱟᱵᱚᱱᱟ, ᱮᱱᱠᱷᱟᱱ ᱞᱟᱭᱤᱠ ᱛᱟᱵᱚᱱ ᱯᱮ, ᱟᱨ ᱡᱩᱫᱤ ᱵᱮᱥ ᱱᱟᱦᱟᱜ ᱵᱟᱯᱮ ᱵᱩᱡᱷᱟᱹᱣ ᱠᱟᱜᱼᱟ, ᱮᱱᱛᱮ ᱨᱮᱦᱚᱸ ᱱᱟᱦᱟᱜ ᱞᱟᱭᱤᱠ ᱛᱟᱵᱚᱱ ᱯᱮ ᱜᱮ ᱱᱟᱦᱟᱜ᱾